ᱥᱟᱱᱟᱢ ᱠᱚ ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱟᱨ ᱛᱮᱦᱮᱧ ᱫᱚ ᱜᱟᱹᱰᱤ ᱪᱟᱞᱟᱣ ᱦᱩᱭᱩᱜ ᱞᱟᱹᱜᱤᱫᱼᱟ᱾ ᱟᱨ ᱱᱚᱝᱠᱟ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱟᱨ ᱱᱚᱸᱰᱮ ᱫᱚ ᱢᱮᱱᱟᱜ ᱠᱚ ᱛᱟᱞᱮᱭᱟ ᱟᱞᱮᱨᱮᱱ ᱯᱷᱮᱢᱤᱞᱤ᱾ ᱱᱚᱸᱰᱮ ᱢᱤᱫᱴᱤᱡ ᱚᱞᱚᱜ ᱠᱟᱱᱟᱭ, ᱟᱹᱰᱤ ᱡᱳᱨᱥᱳᱨ ᱚᱞᱚᱜ ᱪᱷᱩᱴᱟᱹᱣ ᱠᱟᱱᱟᱭ᱾ ᱟᱨ ᱱᱤᱛᱚᱜ ᱫᱚ ᱱᱟᱦᱟᱜ ᱜᱟᱹᱫᱤ ᱦᱩᱭ ᱯᱚᱨᱮ ᱵᱚᱱ ᱵᱞᱚᱜ ᱵᱚᱱ ᱥᱩᱴᱟ᱾ ᱪᱚᱞᱚ ᱵᱚᱱ ᱪᱟᱞᱟᱜᱼᱟ, ᱜᱟᱹᱫᱤ ᱢᱟᱲᱟᱝ ᱵᱚᱱ ᱧᱮᱞᱟ ᱚᱠᱟᱨᱮᱞᱤᱧ ᱜᱟᱹᱫᱤᱜ ᱠᱟᱱᱟ᱾ ᱛᱚ ᱚᱱᱟ ᱫᱚ ᱦᱩᱭᱩᱜ ᱠᱟᱱᱟ ᱢᱚᱦᱟᱱᱚᱫᱤ ᱜᱟᱰᱟ᱾ ᱛᱚ ᱵᱚᱱ ᱪᱟᱞᱟᱣ ᱞᱮᱱᱜᱮ, ᱪᱚᱞᱚ᱾ ᱟᱨ ᱱᱚᱜᱼᱚᱭ ᱠᱚ ᱮᱢ ᱠᱟᱫᱤᱧᱟ ᱠᱚ ᱥᱟᱵᱚᱱ᱾ ᱛᱚ ᱪᱟᱞᱟᱜ ᱠᱟᱹᱱᱟᱹᱧ, ᱪᱚᱞᱚ ᱟᱹᱰᱤ ᱞᱚᱜᱚᱱ ᱩᱥᱟᱹᱨᱟ ᱵᱚᱱ ᱪᱟᱞᱟᱜᱼᱟ᱾ ᱟᱨ ᱞᱚᱜᱚᱱ ᱥᱟᱺᱦᱤᱡ ᱵᱚᱱ ᱪᱟᱞᱟᱜᱼᱟ, ᱪᱚᱞᱚ᱾ ᱛᱚ ᱤᱧ ᱥᱮᱴᱮᱨ ᱜᱚᱫ ᱟᱠᱟᱱᱟ ᱛᱩᱯᱩᱱ ᱛᱮ᱾ ᱛᱚ ᱛᱩᱯᱩ ᱦᱩᱭᱩᱜᱼᱟ ᱱᱟᱦᱟᱜ ᱱᱚᱜᱼᱚᱭ ᱛᱚᱨᱟ ᱜᱟᱰᱟ᱾ ᱛᱚ ᱱᱚᱰᱮ ᱛᱩᱯᱩ ᱦᱩᱭ ᱞᱮᱱᱜᱮ, ᱛᱟᱨᱯᱚᱨᱮ ᱵᱞᱚᱜ ᱵᱚᱱ ᱥᱴᱟᱨᱴᱟ᱾ ᱪᱚ᱾ ᱛᱚ ᱱᱤᱛᱚᱜ ᱫᱚ ᱱᱟᱦᱟᱜ ᱛᱩᱯᱩ ᱦᱩᱭ ᱟᱠᱟᱱᱟ᱾ ᱟᱨ ᱱᱚᱰᱮ ᱠᱷᱚᱡ ᱫᱚ ᱵᱤᱫᱟᱹᱭ ᱦᱟᱛᱟᱣ ᱦᱩᱭᱩᱜ ᱠᱟᱱᱟ ᱱᱚᱣᱟ ᱢᱚᱦᱟᱱᱚᱫᱤ ᱠᱷᱚᱡ ᱫᱚ᱾ ᱛᱚ ᱵᱚᱱ ᱪᱟᱞᱟᱣ ᱞᱮᱱᱜᱮ, ᱪᱚᱞᱚ ᱵᱚᱱ ᱚᱲᱟᱜ ᱥᱮᱫ᱾ ᱛᱚ ᱛᱩᱯᱩ ᱦᱩᱭ ᱢᱟ ᱦᱩᱭ ᱱᱟᱞᱤᱧ, ᱛᱚ ᱵᱚᱱ ᱪᱟᱞᱟᱣ ᱞᱮᱱᱜᱮ ᱠᱟᱱᱟ᱾ ᱛᱚ ᱞᱤᱧ ᱥᱮᱴᱮᱨ ᱜᱚᱫ ᱟᱠᱟᱱᱟ ᱚᱲᱟᱜ ᱱᱟᱦᱟᱜ᱾ ᱟᱨ ᱠᱟᱴᱟ ᱠᱚ ᱟᱹᱨᱩᱵ ᱵᱟᱲᱟ ᱦᱩᱭᱮᱱ ᱛᱮ ᱱᱤᱛᱚᱜ ᱫᱚ ᱱᱟᱦᱟᱜ ᱫᱟᱠᱟ ᱡᱚᱢ ᱦᱩᱭᱩᱜ ᱞᱟᱹᱜᱤᱫᱼᱟ᱾ ᱛᱚ ᱪᱚᱞᱚ ᱵᱚᱱ ᱫᱟᱠᱟ ᱵᱚᱱ ᱠᱚᱱᱴᱤᱱᱤᱭᱩ ᱞᱮᱜᱮ ᱡᱚᱢ᱾ ᱛᱚ ᱡᱚᱢᱮᱜᱼᱟ ᱱᱟᱦᱟᱜ, ᱫᱟᱠᱟ ᱠᱤᱱ ᱡᱚᱢᱮᱜᱼᱟ ᱱᱟᱦᱟᱜ ᱟᱹᱰᱤ ᱩᱥᱟᱹᱨᱟ᱾ ᱟᱨ ᱠᱚᱭᱚᱜ ᱠᱟᱭ ᱦᱟᱸᱰᱮ ᱦᱟᱸᱰᱮ᱾ ᱥᱟᱱᱟᱢ ᱠᱚ ᱩᱵ ᱠᱚᱦᱚᱸ ᱟᱹᱣᱨᱤᱧ ᱜᱮᱫᱚᱜᱼᱟ ᱱᱟᱦᱟᱜ᱾ ᱛᱚ ᱚᱱᱟ ᱨᱮᱱᱟᱜ ᱦᱚᱸ ᱵᱞᱚᱜ ᱤᱧ ᱥᱩᱴᱟ, ᱠᱚᱱᱴᱤᱱᱤᱭᱩ ᱵᱞᱚᱜ ᱤᱧ ᱱᱤᱛᱚᱜ ᱱᱟᱦᱟᱜ ᱤᱧ ᱥᱩᱴ ᱞᱟᱹᱜᱤᱫᱼᱟ᱾ ᱜᱚᱴᱟ ᱜᱮ ᱚᱠᱟ ᱥᱮᱫ ᱤᱧ ᱪᱟᱞᱟᱜᱼᱟ ᱚᱱᱛᱮ ᱜᱮ ᱱᱟᱦᱟᱜ ᱤᱧ ᱥᱩᱴᱟ᱾ ᱛᱚ ᱚᱱᱟ ᱠᱷᱟᱹᱛᱤᱨ ᱞᱟᱹᱭ ᱤᱧ ᱞᱟᱭᱤᱠ, ᱥᱮᱭᱟᱨ, ᱥᱟᱵᱥᱠᱨᱟᱭᱤᱵ ᱯᱮ, ᱤᱱᱟᱹᱠᱷᱟᱱ ᱫᱚ ᱠᱚᱱᱴᱤᱱᱤᱭᱩ ᱵᱞᱚᱜ ᱯᱮ ᱧᱮᱞᱟ᱾ ᱟᱨ ᱱᱤᱛᱚᱜ ᱫᱚ ᱱᱟᱦᱟᱜ ᱫᱟᱠᱟ ᱠᱚ ᱟᱹᱜᱩᱭ ᱞᱟᱹᱜᱤᱫ ᱟᱨ ᱡᱚᱢ ᱦᱩᱭᱩᱜ ᱛᱮ, ᱟᱨ ᱡᱚᱢ ᱦᱩᱭᱩᱜ ᱛᱮ ᱧᱮᱞ ᱦᱩᱭᱩᱜᱼᱟ ᱪᱮᱫ ᱪᱮᱫ ᱠᱚ ᱩᱛᱩ ᱟᱠᱟᱫ, ᱪᱮᱫ ᱠᱚ ᱫᱟᱠᱟ ᱟᱠᱟᱫ᱾ ᱛᱚ ᱪᱚᱞᱚ ᱠᱚᱱᱴᱤᱱᱤᱭᱩ ᱵᱞᱚᱜ ᱨᱮ ᱛᱟᱦᱮᱱ ᱯᱮ᱾ ᱟᱨ ᱱᱚᱰᱮ ᱫᱚ ᱱᱟᱦᱟᱜ ᱟᱹᱜᱩ ᱠᱟᱹᱫᱤᱧᱟ ᱠᱚ ᱟᱹᱞᱩ ᱯᱚᱴᱞᱟ ᱠᱚ, ᱪᱮᱫ ᱠᱟᱨᱞᱟ ᱢᱟᱨᱞᱟ ᱠᱚ᱾ ᱚᱸᱰᱮ ᱫᱟᱠᱟ ᱠᱚ ᱟᱹᱜᱩ ᱟᱹᱫᱤᱧᱟ᱾ ᱟᱨ ᱱᱤᱛᱚᱜ ᱢᱟ ᱡᱚᱢ ᱵᱟᱲᱟ ᱦᱩᱭᱮᱱ ᱛᱮ, ᱱᱚᱸᱰᱮᱱᱟᱜ ᱥᱩᱠᱩᱣᱟᱹ ᱠᱚ ᱛᱟᱥᱮ ᱟᱠᱟᱫ ᱠᱚᱣᱟ ᱟᱨ ᱧᱮᱞᱮᱫ ᱠᱚᱣᱟ ᱠᱚ, ᱧᱮᱞ ᱫᱟᱲᱮᱭᱟᱠᱚ ᱠᱟᱱᱟ ᱯᱮ ᱥᱩᱠᱩᱣᱟᱹ ᱱᱚᱝᱠᱟ ᱛᱮᱫᱚ᱾ ᱟᱨ ᱱᱚᱸᱰᱮ ᱫᱚ ᱵᱚᱭᱦᱟ ᱛᱟᱠᱚ ᱧᱮᱞᱮᱫ ᱠᱚᱣᱟ ᱠᱚ ᱱᱟᱦᱟᱜ ᱛᱟᱥᱮ ᱟᱠᱟᱫ ᱠᱚᱣᱟ ᱠᱚ ᱥᱤᱛᱩᱝ ᱨᱮ᱾ ᱠᱤ ᱡᱚᱢ ᱵᱟᱲᱟ ᱦᱩᱭᱮᱱ ᱛᱮ ᱱᱤᱛᱚᱜ ᱱᱟᱦᱟᱜ ᱵᱞᱚᱜ ᱫᱚ ᱱᱚᱸᱰᱮ ᱜᱤᱧ ᱮᱱᱰᱮᱜᱼᱟ᱾ ᱟᱨ ᱵᱷᱤᱰᱤᱭᱳ ᱯᱮ ᱠᱩᱥᱤᱭᱟᱠᱟᱫ ᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱯᱮ᱾ ᱢᱟ ᱛᱚᱵᱮ ᱤᱧ ᱯᱟᱦᱴᱟ ᱠᱷᱚᱱ ᱥᱟᱹᱜᱩᱱ ᱡᱚᱦᱟᱨ᱾